ᱦᱟᱭ ᱦᱮᱞᱳ, ᱥᱟᱱᱟᱢ ᱠᱚ ᱡᱚᱦᱟᱨ ᱛᱟᱵᱚᱱᱟ ᱵᱮᱰ ᱵᱞᱚᱜ ᱨᱮ᱾ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱯᱩᱨᱟᱹᱯᱩᱨᱤ ᱨᱮᱰᱤ ᱩᱛᱟᱹᱨ ᱟᱠᱟᱱᱟᱹᱧ ᱛᱟᱵᱚᱱ ᱦᱟᱸᱜ᱾ ᱟᱨ ᱨᱮᱰᱤ ᱩᱛᱟᱹᱨ ᱟᱠᱟᱱᱟᱹᱧ᱾ ᱟᱨ ᱱᱟᱛᱮ ᱨᱮ ᱵᱮᱴᱟ ᱛᱟᱹᱠᱤᱱ ᱯᱩᱨᱟᱹ ᱠᱤᱱ ᱨᱮᱰᱤ ᱟᱠᱟᱱᱟ᱾ ᱱᱚᱜᱼᱚᱭ ᱵᱮᱴᱟ ᱯᱩᱨᱟᱹ ᱨᱮᱰᱤ ᱟᱠᱟᱱᱟᱭ᱾ ᱦᱟᱭ ᱞᱟᱹᱭ ᱟᱠᱚ ᱢᱮ᱾ ᱦᱟᱭ᱾ ᱦᱟᱱᱛᱮ ᱨᱮ ᱱᱩᱭ ᱵᱟᱹᱦᱩ ᱯᱩᱨᱟᱹ ᱨᱮᱰᱤ ᱟᱠᱟᱱᱟ᱾ ᱛᱮᱦᱮᱧ ᱫᱚ ᱥᱟᱥᱟᱝ ᱥᱟᱹᱲᱤ ᱵᱟᱸᱫᱮ ᱟᱠᱟᱫ ᱛᱟᱵᱚᱱ ᱦᱟᱸᱜ᱾ ᱟᱨ ᱛᱮᱦᱮᱧ ᱫᱚ ᱱᱟᱦᱟᱜ ᱞᱮ ᱪᱟᱞᱟᱜ ᱞᱟᱹᱜᱤᱫᱼᱟ᱾ ᱱᱩᱭ ᱯᱩᱨᱟᱹ ᱵᱷᱟᱭ ᱵᱮᱴᱟ ᱯᱩᱨᱟᱹ ᱨᱮᱰᱤ ᱟᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ ᱦᱟᱸᱜ, ᱚᱠᱟ ᱛᱮᱞᱮ ᱪᱟᱞᱟᱜ ᱠᱟᱱᱟ ᱟᱨ ᱪᱮᱫ ᱞᱮᱠᱟ ᱦᱚᱨ ᱠᱟᱱ ᱛᱟᱞᱮᱭᱟ ᱟᱨ ᱪᱮᱫ ᱠᱚ ᱱᱟᱦᱟᱜ ᱞᱮ ᱪᱤᱠᱟᱹᱭᱟ ᱛᱟᱵᱚᱱ ᱦᱟᱸᱜ, ᱚᱱᱟ ᱠᱚ ᱥᱟᱱᱟᱢᱟᱜ ᱯᱮ ᱱᱚᱣᱟ ᱵᱷᱤᱰᱤᱭᱳ ᱨᱮ ᱦᱟᱸᱜ ᱯᱮ ᱟᱯᱰᱮᱴ ᱯᱮ ᱧᱟᱢᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱟᱦᱟᱸᱭ ᱠᱚ ᱡᱩᱫᱤ ᱱᱚᱣᱟ ᱵᱞᱚᱜ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱸᱭ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱱᱚᱝᱠᱟ ᱵᱞᱚᱜ ᱵᱷᱤᱰᱤᱭᱳ ᱟᱞᱮ ᱫᱤᱥᱚᱢ ᱨᱮᱱᱟᱜ ᱧᱮᱞ ᱦᱚᱪᱚ ᱯᱮᱭᱟᱞᱤᱧ᱾ ᱛᱚ ᱢᱟ ᱮᱱᱠᱷᱟᱱ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱮᱸ ᱥᱚᱸᱭ ᱛᱮᱠᱚ ᱛᱟᱲᱟᱢ ᱟᱠᱟᱫ ᱯᱩᱨᱟᱹ ᱱᱚᱣᱟ ᱥᱤᱛᱩᱝ ᱨᱮ᱾ ᱱᱩᱠᱤᱱ ᱜᱤᱫᱽᱨᱟᱹ ᱥᱮ ᱱᱩᱠᱩ ᱜᱤᱫᱽᱨᱟᱹ ᱡᱟᱹᱱᱤᱡ ᱥᱠᱩᱞ ᱠᱚ ᱪᱟᱞᱟᱣ ᱞᱮᱱᱟ ᱥᱮ ᱥᱠᱩᱞ ᱪᱟᱞᱟᱣ ᱠᱟᱛᱮᱫ ᱥᱠᱩᱞ ᱨᱮ ᱯᱟᱲᱦᱟᱜ ᱥᱚᱢᱚᱭ ᱦᱚᱸᱠᱚ ᱩᱭᱦᱟᱹᱨ ᱟᱠᱟᱫ ᱜᱮᱭᱟ ᱡᱮ ᱛᱮᱨᱮᱞ ᱞᱮ ᱡᱚᱢᱟ, ᱛᱮᱨᱮᱞ ᱞᱮ ᱡᱚᱢᱟ, ᱛᱤᱨᱮ ᱢᱟᱥᱴᱟᱨ ᱟᱨ ᱫᱤᱫᱤᱢᱩᱱᱤ ᱠᱤᱱ ᱪᱷᱩᱴᱤ ᱞᱮᱭᱟ ᱠᱤᱱ᱾ ᱛᱚ ᱚᱱᱟ ᱠᱤᱱ ᱯᱟᱲᱦᱟᱣ ᱵᱟᱲᱟᱭᱮᱫᱼᱟ ᱯᱟᱞᱮ ᱯᱟᱲᱦᱟᱣ ᱦᱚᱸ᱾ ᱟᱫᱚ ᱚᱱᱟ ᱛᱮᱜᱮ ᱥᱠᱩᱞ ᱠᱷᱚᱱ ᱦᱮᱡ ᱛᱚᱨᱟ ᱮᱠᱫᱚᱢ ᱡᱟᱢᱟ ᱯᱮᱱᱴ ᱛᱩᱫ ᱟᱨ ᱪᱟᱞᱟᱣ᱾ ᱛᱮᱨᱮᱞ ᱫᱟᱨᱮ ᱫᱮᱡ, ᱛᱮᱨᱮᱞ ᱫᱟᱨᱮ ᱫᱮᱡᱚᱜᱼᱟ, ᱫᱮᱡᱚᱜ ᱟᱹᱞᱤᱧ, ᱫᱮᱡᱚᱜ ᱟᱹᱞᱤᱧ, ᱫᱮᱡᱚᱜ ᱟᱹᱞᱤᱧ, ᱛᱮᱨᱮᱞ ᱫᱟᱨᱮ ᱞᱤᱧ ᱫᱮᱡᱚᱜᱼᱟ, ᱛᱮᱨᱮᱞ ᱞᱮ ᱡᱚᱢᱟ᱾ ᱦᱮᱸ, ᱫᱮᱡ ᱠᱟᱛᱮ ᱡᱚᱢ, ᱫᱮᱡ ᱠᱟᱛᱮ ᱡᱚᱢ᱾ ᱱᱚᱜᱼᱚᱭ ᱛᱟᱵᱚᱱ ᱚᱱᱟ ᱟᱹᱜᱩ ᱞᱮ ᱪᱟᱞᱟᱣ ᱞᱮᱱᱟ᱾ ᱟᱨ ᱟᱞᱮ ᱡᱟᱦᱟᱸ ᱛᱤᱨᱮᱞᱮ ᱥᱮᱱ ᱮᱱᱟ, ᱩᱱ ᱚᱠᱛᱚ ᱨᱮᱫᱚ ᱦᱚᱲ ᱫᱚ ᱡᱚᱛᱚ ᱠᱚ ᱨᱩᱣᱟᱹᱲ ᱪᱟᱵᱟ ᱟᱠᱟᱱᱟ ᱠᱚ᱾ ᱟᱞᱮ ᱥᱩᱢᱩᱝ ᱞᱮ ᱥᱮᱱ ᱞᱮᱱ ᱛᱟᱦᱮᱱᱟ᱾ ᱟᱫᱚ ᱱᱮᱜᱼᱮ ᱱᱤᱱᱟᱹᱜ ᱞᱮ ᱟᱹᱜᱩ ᱟᱠᱟᱫᱼᱟ ᱞᱮ᱾ ᱮᱢ ᱟᱠᱟᱫ ᱞᱮᱭᱟ ᱠᱚ, ᱵᱟᱨᱭᱟ ᱯᱮᱭᱟ ᱠᱚ ᱮᱢ ᱟᱠᱟᱫ ᱞᱮᱭᱟ, ᱯᱩᱱᱭᱟ, ᱯᱩᱱᱭᱟ ᱠᱚ ᱮᱢ ᱟᱠᱟᱫ ᱞᱮᱭᱟ ᱱᱚᱰᱮ, ᱯᱩᱱᱭᱟ᱾ ᱛᱚ ᱡᱷᱚᱞᱟ ᱨᱮ ᱵᱟᱝ ᱜᱟᱱᱚᱜᱼᱟ, ᱮᱠ, ᱫᱩ, ᱛᱤᱱ, ᱪᱟᱨ, ᱯᱩᱱᱭᱟᱜᱼᱟ᱾ ᱟᱨ ᱵᱮᱴᱟ ᱫᱚ ᱛᱟᱵᱚ ᱯᱩᱨᱟᱹ ᱦᱤᱡᱩᱜ ᱦᱤᱡᱩᱜ ᱛᱮᱜᱮ ᱡᱟᱹᱯᱤᱫ ᱜᱚᱫ ᱠᱮᱜᱼᱟᱭ᱾ ᱟᱨ ᱡᱟᱹᱯᱤᱫ ᱠᱮᱜᱼᱟᱭ, ᱟᱫᱚ ᱦᱮᱡ ᱠᱟᱛᱮ ᱱᱟᱦᱟᱜ ᱚᱲᱟᱜ ᱨᱮᱜᱮ ᱱᱟᱦᱟᱜ ᱱᱚᱰᱮ ᱵᱤᱪᱷᱱᱟᱹ ᱞᱮ ᱵᱮᱱᱟᱣ ᱟᱫᱮᱭᱟ, ᱟᱫᱚ ᱚᱸᱰᱮ ᱜᱮ ᱱᱟᱦᱟᱜ ᱡᱟᱹᱯᱤᱫ ᱠᱮᱜᱼᱟᱭ ᱟᱨ ᱜᱤᱛᱤᱡ ᱠᱟᱫᱮᱭᱟ ᱚᱸᱰᱮ ᱜᱮ᱾ ᱟᱨ ᱫᱟ ᱛᱟᱵᱚᱱ ᱰᱨᱮᱥ ᱠᱚ ᱱᱤᱛᱚᱜ ᱵᱚᱱ ᱨᱟᱲᱟ ᱜᱤᱰᱤ ᱠᱟᱜ ᱜᱮ᱾ ᱛᱟᱵᱚ ᱞᱟᱹᱭᱮᱫᱼᱟ ᱱᱟᱦᱟᱜ ᱵᱟᱹᱧ ᱨᱟᱲᱟᱭᱟ ᱱᱚᱣᱟ ᱰᱨᱮᱥ ᱫᱚ᱾ ᱟᱹᱰᱤ ᱠᱩᱥᱤ ᱜᱮ ᱵᱩᱡᱷᱟᱹᱣᱮᱫᱼᱟ᱾ ᱪᱤᱠᱟᱹᱛᱮ ᱥᱟᱥᱟᱝ ᱥᱟᱹᱲᱤ ᱠᱟᱱᱟ ᱛᱚ, ᱟᱨ ᱥᱟᱥᱟᱝ ᱥᱟᱹᱲᱤ ᱫᱤᱱᱟᱹᱢ ᱦᱤᱞᱳᱜ ᱢᱟ ᱵᱟᱸᱫᱮ ᱵᱟᱝ ᱧᱟᱢᱚᱜᱚᱜᱼᱟ, ᱦᱮᱸ ᱥᱮ, ᱚᱱᱠᱟᱱ ᱫᱤᱱ ᱨᱮᱜᱮ ᱵᱟᱸᱫᱮ ᱧᱟᱢᱚᱜᱚᱜᱼᱟ᱾ ᱟᱫᱚ ᱱᱩᱭ ᱫᱚ ᱟᱹᱜᱩ ᱞᱮᱫᱼᱟ ᱚᱱᱠᱟ ᱜᱮ, ᱢᱟᱱᱮ ᱦᱟᱸᱜ ᱮᱢᱟᱫᱮ ᱛᱟᱦᱮᱱᱟᱠᱚ, ᱟᱫᱚ ᱚᱱᱟ ᱟᱹᱜᱩ ᱠᱟᱛᱮᱫ ᱟᱫᱚ ᱵᱟᱭ ᱵᱟᱸᱫᱮ ᱵᱟᱲᱟ ᱞᱮᱫ ᱛᱮ, ᱟᱫᱚ ᱱᱟᱣᱟ ᱧᱚᱜ ᱜᱮ ᱦᱟᱸᱜ ᱵᱩᱡᱷᱟᱹᱣᱮᱫ ᱵᱟᱸᱫᱮ ᱠᱟᱜᱼᱟᱭ᱾ ᱟᱫᱚ ᱚᱠᱟᱛᱮ ᱱᱟᱦᱟᱜ ᱪᱟᱞᱟᱜ ᱠᱟᱱᱟ, ᱠᱟᱹᱴᱤᱡ ᱞᱟᱹᱭ ᱦᱚᱴᱚ ᱠᱟᱜ ᱢᱮ᱾ ᱦᱮᱸᱥᱟᱜ ᱟᱲᱟᱜ ᱟᱹᱜᱩᱧ ᱪᱟᱞᱟᱜ ᱠᱟᱱᱟ᱾ ᱦᱮᱸᱥᱟᱜ ᱟᱲᱟᱜ ᱟᱹᱜᱩ ᱪᱟᱞᱟᱜ, ᱚᱠᱟᱨᱮ ᱦᱮᱸᱥᱟᱜ ᱟᱲᱟᱜ? ᱚᱸᱰᱮ ᱠᱚ ᱢᱟᱜᱮᱫ ᱫᱚ᱾ ᱛᱮᱭᱟᱨ ᱜᱟᱛᱮ ᱠᱚ, ᱟᱯᱮ ᱥᱮᱫ ᱪᱮᱫ ᱞᱮᱠᱟ ᱦᱮᱸᱥᱟᱜ ᱟᱲᱟᱜ ᱠᱚᱯᱮ ᱡᱚᱢᱟ ᱥᱮ ᱵᱟᱯᱮ ᱡᱚᱢᱟ? ᱟᱞᱮ ᱥᱮᱫ ᱢᱟᱞᱮ ᱡᱚᱢ ᱜᱮᱭᱟᱞᱮ᱾ ᱟᱫᱚ ᱵᱟᱹᱦᱩ ᱱᱟᱦᱟᱜ ᱱᱤᱛᱚᱜ ᱟᱹᱜᱩᱭ ᱪᱟᱞᱟᱜ ᱠᱟᱱᱟ ᱦᱮᱸᱥᱟᱜ ᱟᱲᱟᱜ᱾ ᱟᱫᱚ ᱚᱸᱰᱮ ᱛᱤᱱᱟᱹᱜ ᱜᱟᱱ ᱦᱚᱲ ᱱᱟᱦᱟᱜ ᱠᱚ ᱥᱤᱫ ᱵᱟᱲᱟᱭᱮᱫᱼᱟ ᱠᱚ ᱱᱟᱦᱟᱜ, ᱚᱸᱰᱮ ᱧᱮᱞ ᱟᱠᱟᱫ ᱠᱚᱣᱟᱭ᱾ ᱟᱫᱚ ᱚᱸᱰᱮ ᱱᱟᱦᱟᱜ ᱟᱡ ᱦᱚᱸ ᱥᱤᱥᱤᱨ ᱮ ᱪᱟᱞᱟᱜ ᱞᱟᱹᱜᱤᱫ ᱟᱭ᱾